ᱦᱟᱨᱟᱛᱟ ᱵᱩᱨᱩ ᱨᱮ ᱥᱮᱸᱜᱮᱞ ᱫᱟᱜ ᱪᱮᱫᱟᱜ ᱮ ᱡᱟᱹᱲᱤ ᱞᱮᱫᱟ, ᱚᱱᱟᱜᱮ ᱱᱚᱣᱟ ᱵᱷᱤᱰᱤᱭᱳ ᱢᱟᱪᱷᱟᱛᱮ ᱠᱷᱟᱴᱚ ᱧᱚᱜ ᱛᱮᱵᱚᱱ ᱟᱸᱡᱚᱢ ᱜᱚᱫ ᱠᱟᱜ ᱞᱮᱜᱮ᱾ ᱦᱤᱦᱤᱲᱤ ᱯᱤᱯᱤᱲᱤ ᱨᱮ ᱫᱚᱢᱮ ᱢᱟᱹᱱᱢᱤ ᱠᱚ ᱥᱟᱸᱜᱮ ᱮᱱ ᱠᱷᱟᱱ ᱚᱸᱰᱮ ᱠᱷᱚᱱ ᱛᱮ ᱠᱷᱚᱡᱽ ᱠᱟᱢᱟᱱ ᱫᱤᱥᱚᱢ ᱛᱮ ᱢᱟᱹᱱᱢᱤ ᱠᱚ ᱥᱟᱦᱟ ᱞᱮᱱᱟ᱾ ᱚᱸᱰᱮ ᱟᱹᱰᱤ ᱥᱮᱨᱢᱟ ᱫᱷᱩᱨᱤᱭᱟᱹ ᱡᱤᱭᱚᱱ ᱠᱷᱟᱸᱰᱟᱣ ᱛᱟᱭᱚᱢ ᱢᱟᱹᱱᱢᱤ ᱟᱹᱰᱤ ᱞᱮᱠᱟᱱ ᱵᱮᱵᱟᱹᱲᱤᱡ ᱠᱟᱹᱢᱤ ᱨᱮᱠᱚ ᱡᱚᱯᱲᱟᱣ ᱞᱮᱱᱟ᱾ ᱚᱠᱚᱭ ᱦᱚᱸ ᱴᱷᱟᱹᱠᱩᱨᱟᱜ ᱠᱟᱛᱷᱟ ᱵᱟᱝ ᱠᱚ ᱟᱸᱡᱚᱢ ᱞᱮᱫᱟ᱾ ᱚᱱᱟᱛᱮ ᱴᱷᱟᱹᱠᱩᱨ ᱫᱚᱢᱮ ᱨᱟᱹᱜᱤ ᱮᱱᱛᱮ ᱥᱟᱱᱟᱢ ᱠᱚᱜᱮ ᱜᱚᱡ ᱜᱤᱰᱤ ᱨᱮᱱᱟᱜ ᱮ ᱵᱷᱟᱹᱵᱤ ᱞᱮᱫᱟ᱾ ᱩᱱᱨᱮ ᱢᱤᱫ ᱡᱚᱲ ᱥᱚᱱᱚᱛ ᱡᱩᱨᱤ ᱠᱤᱱᱮ ᱞᱟᱹᱭᱟᱠᱚ ᱵᱟᱝᱢᱟ ᱯᱤᱞᱪᱩ ᱛᱟᱹᱠᱤᱱ ᱦᱟᱨᱟᱛᱟ ᱵᱩᱨᱩ ᱫᱟᱸᱫᱷᱮᱨ ᱨᱮ ᱩᱠᱩ ᱵᱚᱞᱚ ᱢᱮᱛᱟᱫ ᱠᱤᱱᱟ᱾ ᱥᱮᱸᱜᱮᱞ ᱫᱟᱜ ᱡᱟᱹᱲᱤ ᱞᱮᱫᱟᱭ ᱥᱤᱧ ᱧᱤᱫᱟᱹ ᱮᱭᱟᱭ ᱫᱤᱱ ᱫᱷᱟᱹᱵᱤᱡ᱾ ᱢᱟᱹᱱᱢᱤ ᱥᱟᱶᱛᱮ ᱥᱟᱱᱟᱢ ᱡᱤᱵᱽ ᱡᱤᱭᱟᱹᱞᱤ ᱠᱚ ᱜᱚᱡ ᱪᱟᱵᱟ ᱞᱮᱱᱟ᱾ ᱠᱷᱟᱹᱞᱤ ᱦᱟᱨᱟᱛᱟ ᱵᱩᱨᱩ ᱨᱮ ᱩᱠᱩ ᱞᱮᱱ ᱥᱚᱱᱚᱛ ᱡᱩᱨᱤ ᱠᱤᱱ ᱜᱮ ᱡᱤᱣᱮᱫ ᱠᱤᱱ ᱛᱟᱦᱮᱸ ᱞᱮᱱᱟ᱾ ᱛᱟᱭᱚᱢ ᱫᱟᱨᱟᱢ ᱨᱮ ᱩᱱᱠᱤᱱ ᱡᱩᱨᱤ ᱠᱤᱱ ᱜᱮ ᱦᱟᱨᱟᱛᱟ ᱨᱮ ᱢᱟᱹᱱᱢᱤ ᱡᱟᱹᱲᱤ ᱠᱤᱱ ᱯᱟᱨᱪᱟᱣ ᱞᱮᱫ ᱠᱚᱛᱮ ᱟᱹᱰᱤ ᱫᱤᱱ ᱫᱷᱩᱨᱤᱭᱟᱹ ᱠᱚ ᱜᱤᱨᱟᱹᱵᱟᱹᱥᱤ ᱞᱮᱱᱟ᱾ ᱮᱱᱛᱮ ᱢᱟᱹᱱᱢᱤ ᱠᱚ ᱵᱮᱵᱟᱹᱲᱤᱡ ᱯᱟᱯ ᱠᱟᱹᱢᱤ ᱠᱷᱚᱱ ᱥᱟᱦᱟᱨᱮ ᱫᱚᱦᱚᱭ ᱞᱟᱹᱜᱤᱫ ᱦᱟᱨᱟᱛᱟ ᱵᱩᱨᱩ ᱨᱮ ᱥᱮᱸᱜᱮᱞ ᱫᱟᱜ ᱮ ᱡᱟᱹᱲᱤ ᱦᱚᱪᱚ ᱞᱮᱫᱟ᱾